ᱡᱟᱱᱟᱢ ᱨᱮᱦᱚᱸ ᱟᱵᱚ ᱢᱟᱨᱟᱝ ᱵᱩᱨᱩ, ᱜᱩᱡᱩᱜ ᱨᱮᱦᱚᱸ ᱢᱟᱨᱟᱝ ᱵᱩᱨᱩ, ᱟᱵᱚᱣᱟᱜ ᱢᱟᱭᱟᱢ ᱨᱮ ᱢᱮᱱᱟᱭᱟ ᱢᱟᱨᱟᱝ ᱵᱩᱨᱩ, ᱟᱵᱚᱣᱟᱜ ᱩᱯᱨᱩᱢ ᱠᱟᱱᱟ ᱢᱟᱨᱟᱝ ᱵᱩᱨᱩ᱾ ᱢᱤᱫ ᱫᱤᱱ ᱱᱚᱣᱟ ᱢᱟᱨᱟᱝ ᱵᱩᱨᱩᱣᱟᱜ ᱧᱩᱛᱩᱢ ᱛᱮᱜᱮ ᱟᱵᱚᱨᱮᱱ ᱥᱤᱫᱩ ᱢᱩᱨᱢᱩ ᱱᱚᱝᱠᱟᱱ ᱦᱩᱞ ᱥᱮᱸᱜᱮᱞ ᱥᱟᱱᱛᱟᱞ ᱵᱤᱫᱽᱨᱳᱦᱚᱭ ᱮᱦᱚᱵ ᱠᱮᱫᱟ ᱟᱨ ᱤᱝᱨᱮᱡᱽ ᱮ ᱞᱟᱜᱟ ᱠᱮᱫ ᱠᱚᱣᱟ᱾ ᱱᱤᱛ ᱟᱵᱚ ᱱᱚᱣᱟ ᱟᱡᱟᱫ ᱫᱤᱥᱚᱢ ᱨᱮ ᱟᱵᱚ ᱱᱚᱣᱟ ᱢᱟᱨᱟᱝ ᱵᱩᱨᱩ ᱛᱟᱞᱟᱛᱮ ᱦᱤᱨᱞᱟᱹ ᱢᱟᱨᱟᱝ ᱵᱩᱨᱩ ᱪᱮᱫ ᱞᱮᱠᱟ ᱦᱤᱱᱫᱩ ᱠᱚ ᱡᱟᱭ ᱥᱨᱤ ᱨᱟᱢ ᱛᱮ ᱢᱤᱫ ᱠᱟᱛᱮ ᱯᱩᱨᱟᱹ ᱚᱡᱳᱫᱽᱫᱷᱟ ᱠᱚ ᱫᱚᱠᱷᱚᱞ ᱠᱮᱜᱼᱟ᱾ ᱱᱤᱛ ᱟᱵᱚ ᱱᱚᱣᱟ ᱦᱤᱨᱞᱟᱹ ᱢᱟᱨᱟᱝ ᱵᱩᱨᱩ ᱧᱩᱛᱩᱢ ᱛᱮ ᱡᱩᱢᱤᱫ ᱠᱟᱛᱮ ᱱᱚᱣᱟ ᱟᱵᱚᱣᱟᱜ ᱢᱟᱨᱟᱝ ᱵᱩᱨᱩ ᱵᱚ ᱡᱤᱛᱠᱟᱹᱨᱟ, ᱟᱹᱫᱤᱵᱟᱹᱥᱤ ᱵᱚ ᱵᱟᱧᱪᱟᱜᱼᱟ, ᱟᱵᱚᱨᱮᱱ ᱵᱤᱨ ᱵᱟᱱᱴᱟ ᱟᱨ ᱟᱵᱚᱣᱟᱜ ᱠᱩᱠᱢᱩ ᱵᱚ ᱥᱟᱹᱨᱤᱭᱟ᱾ ᱱᱤᱛ ᱤᱧᱤᱧ ᱢᱮᱱᱟ, ᱟᱵᱚᱨᱮᱱ ᱛᱤᱞᱠᱟᱹ ᱢᱩᱨᱢᱩ ᱥᱟᱫᱚᱢ ᱪᱩᱯᱤ ᱨᱮ ᱛᱚᱞ ᱠᱟᱛᱮ ᱤᱝᱨᱮᱡᱽ ᱠᱚ ᱚᱨ ᱞᱮᱫᱮᱭᱟ, ᱵᱟᱭ ᱵᱚᱛᱚᱨ ᱞᱮᱱᱟ, ᱞᱟᱸᱫᱟ ᱞᱟᱸᱫᱟ ᱛᱮ ᱡᱤᱣᱤ ᱟᱞᱟᱭ ᱠᱮᱜᱼᱟ᱾ ᱟᱨ ᱱᱩᱠᱩ ᱡᱮᱮᱢ ᱠᱚ ᱦᱟᱸᱰᱮ ᱱᱟᱰᱮ ᱠᱚ ᱦᱟᱞᱞᱟ ᱜᱩᱞᱞᱟᱹ ᱠᱮᱫᱟ᱾ ᱟᱨ ᱱᱩᱭ ᱵᱷᱟᱨᱚᱛ ᱥᱚᱨᱠᱟᱨ ᱟᱨ ᱱᱩᱭ ᱟᱹᱫᱤᱵᱟᱹᱥᱤ ᱟᱵᱚᱨᱮᱱ ᱛᱟᱹᱨᱩᱵ ᱥᱤᱵᱩ ᱥᱚᱨᱮᱱ, ᱟᱡᱨᱮᱱ ᱜᱤᱫᱽᱨᱟᱹ ᱦᱮᱢᱚᱱᱛ ᱥᱚᱨᱮᱱ, ᱱᱩᱭ ᱪᱮᱫ ᱞᱟᱹᱜᱤᱫ ᱡᱚᱢᱤᱫᱟᱨ ᱮ ᱞᱟᱜᱟ ᱞᱮᱫ ᱠᱚᱣᱟ? ᱡᱮᱮᱢ ᱠᱚ ᱴᱷᱮᱱ ᱱᱚᱣᱟ ᱢᱟᱨᱟᱝ ᱵᱩᱨᱩ ᱟᱹᱠᱷᱨᱤᱧ ᱞᱟᱹᱜᱤᱫ᱾ ᱚᱱᱟᱛᱮ ᱤᱧ ᱢᱮᱱᱟ, ᱱᱩᱭ ᱯᱩᱞᱠᱟᱹ ᱟᱵᱚᱨᱮᱱ ᱱᱤᱛ ᱥᱤᱵᱩ ᱥᱚᱨᱮᱱ ᱟᱨ ᱦᱮᱢᱚᱱᱛ ᱥᱚᱨᱮᱱ ᱱᱩᱠᱤᱱ ᱵᱚᱛᱚᱨ ᱛᱮᱠᱤᱱ ᱮᱢ ᱫᱟᱲᱮ ᱠᱚᱣᱟ, ᱢᱮᱱᱠᱷᱟᱱ ᱟᱵᱚ ᱟᱹᱫᱤᱵᱟᱹᱥᱤ ᱡᱟᱦᱟᱸᱭ ᱫᱚ ᱥᱤᱫᱩ ᱢᱩᱨᱢᱩ ᱨᱮᱱ ᱦᱚᱯᱚᱱ ᱠᱟᱱᱟ ᱵᱚᱱ, ᱛᱤᱞᱠᱟᱹ ᱢᱩᱨᱢᱩ ᱨᱮᱱ ᱦᱚᱯᱚᱱ ᱠᱟᱱᱟ ᱵᱚᱱ, ᱢᱟᱨᱟᱝ ᱵᱩᱨᱩ ᱨᱮᱱ ᱵᱚᱝᱥᱚᱡᱽ ᱠᱟᱱᱟ ᱵᱚ, ᱛᱮᱦᱮᱧ ᱢᱟᱨᱟᱝ ᱵᱩᱨᱩ ᱵᱚ ᱵᱟᱧᱪᱟᱣᱟ ᱟᱨ ᱱᱚᱰᱮ ᱵᱚᱦᱚᱜ ᱛᱩᱞ ᱠᱟᱛᱮ ᱵᱚ ᱛᱤᱸᱜᱩᱱᱟ᱾ ᱤᱧ ᱱᱤᱭᱟᱹ ᱜᱤᱧ ᱢᱮᱱᱟ, ᱟᱵᱚᱨᱮᱱ ᱟᱹᱰᱤ ᱜᱟᱱ ᱜᱚᱢᱠᱮ ᱠᱚ ᱢᱮᱱᱟᱜ ᱠᱚᱣᱟ, ᱛᱚ ᱤᱧ ᱱᱤᱭᱟᱹ ᱜᱤᱧ ᱢᱮᱱᱟ, ᱫᱮᱞᱟ ᱵᱚᱱ ᱛᱮᱦᱮᱧ ᱫᱤᱥᱚᱢ ᱫᱤᱥᱚᱢ ᱟᱵᱚ ᱫᱚᱥᱟᱨ ᱥᱟᱱᱛᱟᱞ ᱦᱩᱞ ᱢᱟᱨᱟᱝ ᱵᱩᱨᱩ ᱵᱚ ᱵᱟᱧᱪᱟᱣ ᱚᱱᱟ ᱨᱮᱱᱟᱜ ᱯᱩᱨᱟᱹ ᱵᱷᱟᱨᱚᱛ ᱟᱨ ᱫᱷᱟᱹᱨᱛᱤ ᱨᱮ ᱥᱮᱸᱜᱮᱞ ᱵᱚ ᱡᱩᱞᱟ ᱟᱨ ᱱᱩᱠᱩ ᱵᱟᱹᱭᱨᱤ ᱠᱚᱵᱚ ᱨᱟᱯᱟᱜ ᱛᱚᱨᱚᱡ ᱠᱚᱣᱟ ᱟᱨ ᱟᱵᱚᱣᱟᱜ ᱵᱚ ᱵᱟᱧᱪᱟᱣᱟ᱾ ᱛᱚ ᱱᱤᱭᱟᱹ ᱠᱚ ᱢᱮᱱ ᱠᱟᱛᱮ ᱥᱟᱱᱟᱢ ᱠᱚ ᱫᱚᱥᱟᱨ ᱛᱮ ᱦᱩᱞᱥᱟᱹᱭ ᱡᱚᱦᱟᱨ ᱪᱟᱞ ᱠᱟᱛᱮ ᱠᱷᱟᱴᱚ ᱢᱟᱪᱷᱟ ᱢᱮᱢᱮᱱᱛᱮ ᱱᱚᱰᱮ ᱜᱤᱧ ᱢᱩᱪᱟᱹᱫᱮᱜᱼᱟ, ᱠᱟᱨᱚᱱ ᱟᱵᱚᱨᱮᱱ ᱟᱹᱰᱤ ᱜᱟᱱ ᱜᱩᱱ ᱢᱟᱱᱟᱣ ᱵᱮᱠᱛᱤ ᱠᱚ ᱱᱤᱛᱚᱜ ᱟᱵᱚᱨᱮᱱ ᱜᱚᱢᱠᱮ ᱠᱚ ᱢᱮᱱᱟᱜ ᱠᱚᱣᱟ᱾ ᱢᱟ ᱟᱹᱰᱤ ᱟᱹᱰᱤ ᱜᱩᱱ ᱢᱟᱱᱟᱣ ᱡᱚᱦᱟᱨ᱾ ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱟᱭᱢᱟ ᱟᱭᱢᱟ ᱥᱟᱨᱦᱟᱣ ᱵᱟᱹᱭᱡᱤᱱᱟᱛᱷ ᱦᱟᱸᱥᱫᱟ ᱡᱤ᱾ ᱱᱚᱝᱠᱟᱱ ᱜᱮ ᱩᱢᱮᱨ ᱫᱚ ᱵᱟᱭ ᱢᱮᱱᱟ ᱡᱮ ᱵᱚᱞᱮ ᱚᱠᱚᱭ ᱨᱮ ᱪᱮᱫ ᱫᱟᱲᱮ ᱢᱮᱱᱟᱜᱼᱟ᱾ ᱯᱟᱥᱮᱡ ᱡᱩᱣᱟᱹᱱ ᱠᱚ ᱨᱮᱦᱚᱸ ᱱᱚᱣᱟ ᱫᱟᱲᱮ ᱫᱚ ᱵᱟᱝ ᱧᱮᱞ ᱧᱟᱢᱚᱜ ᱠᱟᱱᱟ᱾ ᱛᱮᱦᱮᱧ ᱱᱩᱭ ᱟᱵᱚ ᱛᱟᱞᱟᱨᱮ ᱵᱟᱹᱭᱡᱤᱱᱟᱛᱷ ᱦᱟᱸᱥᱫᱟ ᱟᱵᱚᱭ ᱩᱫᱩᱜ ᱟᱫ ᱵᱚᱱᱟ ᱡᱮ ᱥᱟᱹᱨᱤᱱᱟᱜ ᱪᱮᱫ ᱠᱟᱱᱟ ᱢᱮᱱᱛᱮ, ᱟᱵᱚ ᱨᱮ ᱪᱮᱫ ᱫᱟᱲᱮ ᱢᱮᱱᱟᱜᱼᱟ᱾ ᱱᱚᱝᱠᱟᱱ ᱡᱳᱥ, ᱱᱚᱝᱠᱟᱱ ᱫᱟᱲᱮ ᱡᱟᱹᱨᱩᱲᱚᱜ ᱠᱟᱱᱟ᱾ ᱡᱩᱣᱟᱹᱱ ᱠᱚ ᱟᱞᱚᱯᱮ ᱞᱟᱡᱟᱜ ᱛᱟᱵᱚᱱᱟ, ᱟᱞᱚᱯᱮ ᱥᱟᱦᱟᱲᱚᱜ ᱛᱟᱵᱚᱱᱟ᱾ ᱛᱟᱞᱟ ᱰᱟᱦᱟᱨ ᱨᱮ ᱛᱤᱸᱜᱩ ᱠᱟᱛᱮ ᱛᱮᱦᱮᱧ ᱱᱩᱠᱩ ᱡᱟᱦᱟᱸ ᱫᱚ ᱵᱚᱞᱮ ᱵᱤᱱᱟᱹ ᱞᱩᱜᱽᱲᱤ ᱛᱮᱠᱚ ᱫᱟᱬᱟ ᱵᱟᱲᱟᱭ ᱠᱟᱱ, ᱚᱱᱠᱟ ᱠᱟᱛᱮ ᱜᱮ ᱠᱩᱞ ᱠᱚ ᱨᱮᱭᱟᱜ ᱵᱚᱱ ᱵᱮᱵᱚᱥᱛᱷᱟᱭᱟ᱾ ᱱᱤᱛᱚᱜ ᱟᱵᱚ ᱛᱟᱞᱟᱨᱮ ᱣᱟᱨᱠᱤᱝ ᱯᱨᱮᱥᱤᱰᱮᱱᱴ ᱤᱱᱴᱟᱨᱱᱮᱥᱱᱟᱞ ᱥᱟᱝᱥᱚᱫ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱵᱷᱟᱭᱤᱥ ᱯᱨᱮᱥᱤᱰᱮᱱᱴ ᱱᱚᱨᱮᱥ ᱠᱩᱢᱟᱨ ᱢᱩᱨᱢᱩᱧ ᱱᱮᱣᱛᱟᱭᱮᱫᱮ ᱠᱟᱱ ᱛᱟᱵᱚᱱᱟ᱾ ᱛᱮᱦᱮᱧ ᱫᱟᱢᱟᱱ ᱠᱟᱛᱷᱟ ᱥᱮ ᱥᱩᱡᱷᱟᱹᱣ ᱮ ᱮᱢᱟ ᱵᱚᱱᱟ ᱱᱚᱨᱮᱥ ᱠᱩᱢᱟᱨ ᱢᱩᱨᱢᱩ ᱡᱤ᱾ ᱛᱮᱦᱮᱧ ᱱᱚᱣᱟ ᱢᱟᱨᱟᱝ ᱵᱩᱨᱩ ᱯᱟᱨᱟᱥᱱᱟᱛᱷ ᱫᱩᱜ ᱫᱚᱦᱚ ᱵᱟᱧᱪᱟᱣ ᱨᱮ ᱥᱮᱴᱮᱨ ᱟᱠᱟᱱ ᱥᱟᱱᱟᱢ ᱦᱩᱞᱜᱟᱹᱨᱤᱭᱟᱹ ᱵᱚᱭᱦᱟ ᱢᱤᱥᱤ ᱠᱚ, ᱮᱛᱚᱦᱚᱵ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱥᱟᱱᱟᱢ ᱠᱚᱧ ᱜᱚᱰ ᱟᱠᱚᱣᱟ᱾ ᱡᱮᱜᱮᱛ ᱡᱟᱠᱟᱛ ᱥᱟᱱᱛᱟᱲ ᱢᱟᱦᱟᱞ ᱯᱟᱦᱴᱟ ᱥᱮᱫ ᱠᱷᱚᱱ, ᱥᱟᱶ ᱥᱟᱶᱛᱮ ᱱᱚᱣᱟ ᱜᱚᱨᱟᱢ ᱨᱤᱱ ᱢᱟᱹᱡᱷᱤ ᱵᱟᱵᱟ, ᱱᱟᱭᱠᱮ ᱵᱟᱵᱟ, ᱢᱟᱹᱡᱷᱤ ᱟᱭᱳ, ᱱᱟᱭᱠᱮ ᱟᱭᱳ, ᱪᱮ ᱯᱩᱲᱥᱤ ᱵᱚᱸᱜᱟ ᱵᱩᱨᱩ ᱠᱚᱦᱚᱸ ᱡᱮᱜᱮᱛ ᱡᱟᱠᱟᱛ ᱥᱟᱱᱛᱟᱲ ᱥᱮᱫ ᱠᱷᱚᱱ ᱟᱭᱢᱟ ᱰᱚᱵᱚᱜ ᱡᱚᱦᱟᱨᱤᱧ ᱪᱟᱞ ᱟᱠᱚᱣᱟ᱾ ᱪᱟᱞ ᱟᱠᱚᱣᱟᱹᱧ ᱛᱮᱦᱮᱧ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱚ, ᱤᱧᱟᱹᱜ ᱰᱚᱵᱚᱜ ᱡᱚᱦᱟᱨ ᱪᱟᱞᱟᱭᱮ ᱠᱟᱹᱱᱟᱹᱧ ᱛᱤᱞᱠᱟᱹ ᱢᱟᱹᱡᱷᱤ, ᱡᱟᱦᱟᱸᱭ ᱠᱚᱣᱟᱜ ᱢᱟᱭᱟᱢ ᱞᱤᱸᱜᱤ ᱠᱟᱛᱮ ᱛᱮᱦᱮᱧ ᱱᱚᱣᱟ ᱥᱚᱱᱚᱛ ᱞᱮᱠᱟᱱ ᱫᱤᱥᱚᱢ, ᱥᱚᱱᱟ ᱞᱮᱠᱟᱱ ᱫᱤᱥᱚᱢ ᱵᱚ ᱧᱟᱢ ᱟᱠᱟᱫᱼᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱛᱮᱦᱮᱧ ᱚᱱᱟ ᱫᱤᱥᱚᱢ ᱨᱮᱭᱟᱜ ᱚᱵᱚᱥᱛᱷᱟ, ᱱᱚᱣᱟ ᱡᱟᱦᱮᱨ ᱜᱟᱲ ᱟᱵᱚᱣᱟᱜ ᱴᱚᱞᱚᱢᱚᱞᱚᱜ ᱠᱟᱱ ᱛᱟᱵᱚᱱᱟ᱾ ᱛᱮᱦᱮᱧ ᱚᱱᱟ ᱥᱟᱶ ᱥᱟᱶᱛᱮ ᱜᱩᱱᱢᱟᱱ ᱡᱚᱦᱟᱨᱤᱧ ᱪᱟᱞᱟᱭᱟ ᱢᱟᱱᱚᱛᱟᱱ ᱮᱢᱮᱞᱮ, ᱡᱟᱦᱟᱸᱭᱟᱜ ᱟᱹᱭᱩᱨ ᱥᱩᱛᱩᱜ ᱛᱮ ᱡᱷᱟᱲᱠᱷᱚᱸᱰ ᱵᱟᱪᱟᱣ ᱢᱳᱨᱪᱟ ᱞᱮ ᱵᱮᱨᱮᱫ ᱟᱠᱟᱫᱼᱟ᱾ ᱩᱱᱤ ᱫᱚᱠᱤᱱ ᱦᱩᱭᱩᱜ ᱠᱟᱱᱟ ᱵᱮᱨᱢᱚ ᱵᱚᱨᱤᱭᱚ ᱵᱤᱫᱷᱟᱭᱚᱠ ᱢᱟᱱᱚᱛᱟᱱ ᱞᱚᱵᱤᱱ ᱦᱮᱢᱵᱨᱚᱢ, ᱚᱱᱟ ᱥᱟᱶ ᱥᱟᱶᱛᱮ ᱜᱤᱛᱟᱥᱨᱤ ᱳᱨᱟᱣ, ᱯᱩᱨᱵ ᱥᱟᱝᱥᱚᱫ ᱥᱟᱞᱠᱷᱟᱱ ᱢᱩᱨᱢᱩ, ᱟᱨᱦᱚᱸ ᱱᱚᱰᱮ ᱡᱟᱦᱟᱸ ᱛᱤᱱᱟᱹᱜ ᱜᱮ ᱢᱟᱨᱟᱝ ᱵᱩᱨᱩ ᱵᱟᱧᱪᱟᱣ ᱞᱟᱜᱟᱫ ᱡᱟᱦᱟᱸ ᱵᱟᱹᱭᱥᱤ ᱯᱮ ᱵᱮᱱᱟᱣ ᱟᱠᱟᱫ, ᱩᱱᱠᱩ ᱠᱟᱹᱢᱤᱭᱟᱹ ᱠᱚᱲᱟ ᱠᱚᱦᱚᱸ ᱛᱮᱦᱮᱧ ᱡᱮᱜᱮᱛ ᱡᱟᱠᱟᱛ ᱥᱟᱱᱛᱟᱲ ᱢᱟᱦᱟᱞ ᱯᱟᱦᱴᱟ ᱥᱮᱫ ᱠᱷᱚᱱ ᱜᱩᱱᱢᱟᱱ ᱡᱚᱦᱟᱨ ᱤᱧ ᱪᱟᱞ ᱟᱠᱚ ᱠᱟᱱᱟ᱾ हम बताना चाहेंगे, खासकर पत्रकार बंधुओं को, भारत देश का जब संविधान बना तो हमारे संविधान के सभा के सदस्य महान ज्ञाता जयपाल सिंह मुंडा ने कहे थे संविधान सभा में कि तुम हमें लोकतंत्र मत सिखाओ, तुम हमें लोकतंत्र मत सिखाओ, बल्कि तुम्हें आदिवासी से लोकतंत्र सीखना होगा। आज मैं भी जिन लोगों को बताना चाहूंगा, तुम हमें धर्म मत सिखाओ, तुमको सीखना होगा आदिवासी से। तुमको सीखना होगा आदिवासी से क्या धर्म का मतलब होता है। और मैं तीन, केंद्र सरकार, राज्य सरकार और जनमानियों को हम बता देना चाहेंगे, मत सोचो कि हम नीचे हैं तो ऊपर उठ नहीं सकते, मत सोचो कि हम नीचे ऊपर उठ नहीं सकते, मत सोचो कि हम नीचे हैं तो ऊपर उठ नहीं सकते। तुम अगर चट्टान हो तो हम ज्वालामुखी बन सकते हैं। इसलिए साथी, आज का परिवेश में हमको लड़ाई लड़ने के तैयार रहना होगा। हम केंद्र सरकार से जानना चाहेंगे, सेंट्रल गवर्नमेंट ᱴᱷᱮᱱ ᱵᱟᱲᱟᱭ ᱥᱟᱱᱟᱧ ᱠᱟᱱᱟ, 1956 ᱨᱮᱭᱟᱜ ᱡᱟᱦᱟᱸ ᱵᱤᱦᱟᱨ ᱰᱤᱥᱴᱨᱤᱠᱴ ᱜᱟᱡᱮᱴ ᱨᱮ ᱡᱚᱠᱷᱚᱱ ᱩᱞᱞᱮᱠᱷ ᱢᱮᱱᱟᱜᱼᱟ, ᱡᱟᱦᱟᱸ ᱯᱟᱨᱟᱥᱱᱟᱛᱷ ᱠᱟᱱᱟ, Parasnath Hill is the Marang Buru, जहां रे जैन मुनि लोग केस में भी हार चुका है, प्रिवी काउंसिल में हारा, हाई कोर्ट में भी हारा, और हमको रिकॉर्ड ऑफ राइट्स का अधिकार दिया गया है आदिवासियों को, संथाल समाज को, और रिकॉर्ड ऑफ राइट्स में तुम दखल देने का काम कर रहे हो। हम केंद्र सरकार से भी आगाह करना चाहेंगे। कुछ दिन पहले पेपर में आया था कि केंद्र सरकार ने सुझाव दिया है कि तीन सदस्यीय एक विचार समिति होना चाहिए, जिसमें दो सदस्य रहेगा जैन मुनियों की तरफ से और एक सदस्य रहेगा अनुसूचित जनजातियों से। हम पूछना चाहेंगे केंद्र सरकार से भी, तुम इस तरह का नियम बनाने वाले कौन होते हो हमारे इस जगह में? मैं इस जमीन का मालिक हूँ, हम तय करेंगे किसको देना है कि नहीं देना है, या किसको यहाँ से बाहर फेंक देना है, ये हम तय करेगा, आदिवासी समाज तय करेगा। आज जरूरी है, आज जरूरी है इस बात की, हम बार बार बोलते हैं, ᱱᱚᱣᱟ ᱠᱟᱛᱷᱟᱧ ᱢᱮᱱᱟ, ᱱᱚᱣᱟ ᱢᱟᱨᱟᱝ ᱵᱩᱨᱩ ᱥᱩᱢᱩᱝ ᱫᱚ ᱵᱟᱝᱟ, ᱛᱤᱱ ᱯᱮᱭᱟ ᱵᱩᱨᱩ, ᱢᱟᱨᱟᱝ ᱵᱩᱨᱩ, ᱞᱩᱜᱩ ᱵᱩᱨᱩ ᱟᱨ ᱟᱡᱚᱫᱤᱭᱟᱹ, ये तीन पर्वत जो है आदिवासी संथालों का पर्व है, जो पर्वत है मारांग बुरु, लुगु बुरु और बंगाल में अजोदीय बुरु, ये तीनों का संथाल समाज का एक ऐतिहासिक महत्व है। इसलिए संथाल समाज ᱨᱤᱱ ᱥᱟᱱᱟᱢ ᱠᱚ ᱩᱭᱦᱟᱹᱨ ᱯᱮᱭᱟ, सर कट जाएगा मगर ये पहाड़ को बचाना होगा साथियों। इसके लिए कौन रास्ता में आगे जाना होगा, हम लोग तय करेंगे बैठ के। चूंकि हम लोग वही लड़ाकू साथी है, वही लड़ाकू साथी है। लालू यादव ने बोला था, झारखंड अलग राज्य मेरा लाश पर बनेगा। हम लोग उसी का पैदाइश है। जब रेल पटरी उठने लगा, जब वर्ल्ड बैंक हाथ उठाया, वर्ल्ड बैंक बोला, जब तक झारखंड का समाधान नहीं होगा, हम पैसा नहीं देंगे। आज वो दिन भी हम लोग ला सकते हैं। हम तीनों संस्थान को आगाह करना चाहेंगे। ᱚᱱᱟᱛᱮ ᱱᱚᱣᱟ ᱢᱮᱱ ᱥᱟᱱᱟᱧ ᱠᱟᱱᱟ, ᱟᱵᱚᱣᱟᱜ ᱡᱟᱦᱟᱸ ᱛᱮᱦᱮᱧ ᱞᱚᱵᱤᱱ ᱫᱟᱫᱟ ᱟᱹᱭᱩᱨ ᱦᱚᱨᱛᱮ ᱩᱱᱤ ᱯᱤᱪᱷᱞᱟ 3 ᱮᱯᱨᱤᱞ ᱠᱷᱚᱱ ᱚᱲᱟᱜ ᱫᱩᱣᱟᱹᱨ ᱵᱟᱹᱜᱤ ᱠᱟᱛᱮ ᱱᱚᱣᱟ ᱠᱟᱛᱷᱟᱭ ᱢᱮᱱ ᱦᱚᱪᱚᱭᱟ, हर हाल में झारखंड के जल जंगल जमीन को बचाना है, इसलिए हमको पूरे झारखंड में भ्रमण कर रहे हैं। आज उसी परिप्रेक्ष्य में जैसा ही 6 तारीख को हमारे संपर्क हमारे हेम्ब्रम जी के साथ हुई, अर्जुन बाबू के साथ हुई, और 6 तारीख को हम लोगों ने एक बृहद प्रेस कॉन्फ्रेंस रखे रांची में, तब दुनिया में हलचल पैदा होने लगा। इसके लिए हम मीडिया के लोगों को भी धन्यवाद देना चाहेंगे। आज जो हलचल पैदा हुआ, चाहे केंद्र सरकार के पास हो, चाहे राज्य सरकार के पास हो, प्रेस बंधुओं का भी आप लोग का योगदान रहा है। इसके लिए तहे दिल से इंटरनेशनल संथाल काउंसिल की ओर से तहे दिल से आप लोग को धन्यवाद। हम सिकंदर बाबू को बोले कि सिकंदर हेम्ब्रम जी, मत घबराइए, ᱟᱞᱚᱯᱮ ᱜᱷᱟᱵᱲᱟᱜᱼᱟ᱾ ᱢᱟᱨᱟᱝ ᱵᱩᱨᱩᱣᱟᱜ ᱛᱷᱩᱢ ᱫᱟᱲᱮ ᱟᱵᱚ ᱥᱟᱞᱟᱜ ᱢᱮᱱᱟᱜᱼᱟ, ᱡᱟᱦᱮᱨ ᱟᱭᱳᱣᱟᱜ ᱛᱷᱩᱢ ᱫᱟᱲᱮ ᱟᱵᱚ ᱥᱟᱞᱟᱜ ᱢᱮᱱᱟᱜᱼᱟ, ᱡᱟᱦᱮᱨ ᱟᱭᱳᱣᱟᱜ ᱩᱢᱩᱞ ᱫᱟᱲᱮ ᱟᱵᱚ ᱥᱟᱞᱟᱜ ᱢᱮᱱᱟᱜᱼᱟ, ᱞᱤᱴᱟᱹ ᱜᱚᱸᱥᱟᱭ ᱩᱢᱩᱞ ᱫᱟᱲᱮ ᱛᱷᱩᱢ ᱫᱟᱲᱮ ᱟᱵᱚ ᱥᱟᱞᱟᱜ ᱢᱮᱱᱟᱜᱼᱟ, ᱢᱚᱬᱮ ᱠᱚ ᱛᱩᱨᱩᱭ ᱠᱚᱣᱟᱜ ᱛᱷᱩᱢ ᱫᱟᱲᱮ ᱟᱵᱚ ᱥᱟᱞᱟᱜ ᱢᱮᱱᱟᱜᱼᱟ᱾ ᱢᱟᱨᱟᱝ ᱵᱩᱨᱩ ᱨᱚᱯᱷᱟᱜᱼᱟ, ᱢᱟᱨᱟᱝ ᱵᱩᱨᱩ ᱵᱚ ᱫᱩᱜ ᱫᱚᱦᱚᱭᱮᱭᱟ, ᱦᱟᱨ ᱦᱟᱞ ᱨᱮᱵᱚ ᱫᱩᱜ-ᱮᱭᱟ᱾ इसलिए हम बता देना चाहेंगे, आपका आस्था अपने जगह, मेरा आस्था अपने जगह। हम किसी भी जगह में, हम चुनौती देना चाहेंगे, किसी भी जगह में हम तय करेंगे कि कहाँ हमको बलि देना है कि नहीं देना है। तुम हमको मत सिखाओ। कहाँ हमको बहनिया पूजा करना है कि नहीं करना है, वो हम तय करेंगे, ना कि तुम तय करोगे। क्योंकि मैं इस जमीन का मैं मालिक हूँ। आज नहीं, अंग्रेज को हम घुटना टेकवाए, अंग्रेज ने मान लिया कि बिरसा मुंडा, सिद्धू कान्हू का वंशज को हम हरा नहीं सकते। इसलिए तुम होश में आओ। हम अतिथियों का सम्मान करना जानते हैं, हम अतिथियों का सम्मान करना जानते हैं। निर्वस्त्र होके आप हमारे यहाँ भी घूमते रहे, हमने कोई टोका नहीं, मगर जहां भी आपका नजर मरांग बुरु पर पड़ा, आप होश में आ जाइए। आने वाला समय में मैं एक केंद्रीय पदाधिकारी, अंतर्राष्ट्रीय संताल परिषद का कार्यकारी अध्यक्ष होने के नाते मैं आपको बोल के जा रहा हूं, ये हुल, ये संग्राम केवल बिहार, झारखंड, उड़ीसा, पश्चिम बंगाल, आसाम ही नहीं, ये पूरा अंतर्राष्ट्रीय लेवल पर भूचाल आएगा। नेपाल, बांग्लादेश में भूचाल आएगा। और ये हम आप लोग को बता देना चाहेंगे। मैं इन्हीं शब्दों को बोल के अपना बहुमूल्य वक्तव्य खत्म करना चाहूंगा। सबको जोहार, धन्यवाद, नमस्कार। ᱟᱭᱢᱟ ᱟᱭᱢᱟ ᱥᱟᱨᱦᱟᱣ ᱱᱚᱨᱮᱥ ᱢᱩᱨᱢᱩ ᱡᱤ, ᱟᱹᱰᱤ ᱫᱟᱢᱟᱱ ᱠᱟᱛᱷᱟᱢ ᱥᱚᱫᱚᱨ ᱠᱮᱫᱟ᱾ ᱱᱤᱭᱟᱹ ᱜᱮ ᱟᱯᱮ ᱠᱚ ᱠᱚᱴᱷᱮᱱ ᱦᱚᱸ